ᱛᱮᱦᱮᱧ ᱜᱚᱰᱰᱟ ᱥᱟᱱᱛᱟᱞ ᱯᱟᱨᱜᱟᱱᱟ ᱱᱟᱢᱡᱟᱫᱤ ᱚᱱᱚᱞᱤᱭᱟᱹ ᱢᱟᱱᱚᱛᱟᱱ ᱥᱤᱠᱟᱹᱨ ᱠᱤᱥᱠᱩ ᱥᱤᱠᱟᱹᱨᱤᱭᱟᱹᱣᱟᱜ ᱵᱟᱥᱟ ᱚᱲᱟᱜ ᱤᱧ ᱥᱚᱦᱚᱨ ᱥᱮᱴᱮᱨ ᱠᱟᱱᱟ᱾ ᱟᱨ ᱵᱟᱥᱟ ᱚᱲᱟᱜ ᱫᱚ ᱦᱩᱭᱩᱜ ᱠᱟᱱ ᱛᱟᱭᱟ ᱜᱟᱝᱴᱟ ᱠᱷᱩᱨᱫ, ᱜᱚᱰᱰᱟ᱾ ᱟᱨ ᱱᱩᱭᱟᱜ ᱟᱥᱚᱞ ᱡᱚᱱᱚᱢ ᱚᱲᱟᱜ ᱫᱚ ᱦᱩᱭᱩᱜ ᱠᱟᱱᱟ ᱜᱚᱰᱰᱟ ᱡᱤᱞᱟᱹ ᱨᱮᱭᱟᱜ ᱜᱮ ᱥᱩᱱᱫᱚᱨ ᱯᱟᱦᱟᱲᱤ ᱵᱞᱚᱠ ᱨᱮᱭᱟᱜ ᱵᱟᱸᱥᱡᱩᱲᱤ ᱟᱹᱛᱩ᱾ ᱟᱨ ᱱᱩᱭ ᱦᱚᱸ ᱢᱤᱫ ᱱᱟᱢᱡᱟᱫᱤ ᱥᱟᱱᱛᱟᱞᱤ ᱚᱱᱚᱞᱤᱭᱟᱹ ᱜᱮ ᱛᱟᱦᱮᱸ ᱠᱟᱱᱟ, ᱢᱟᱱᱚᱛᱟᱱ ᱥᱤᱠᱟᱹᱨ ᱠᱤᱥᱠᱩ ᱥᱤᱠᱟᱹᱨᱤᱭᱟᱹ᱾ ᱟᱫᱚ ᱡᱟᱣᱜᱤᱧ ᱦᱤᱨᱤ ᱤᱫᱤᱭᱮᱭᱟ, ᱢᱮᱱᱠᱷᱟᱱ ᱛᱮᱦᱮᱧ ᱵᱟᱰᱟᱭ ᱦᱚᱪᱚ ᱵᱚᱱᱟ ᱢᱟᱱᱪᱟᱱ ᱦᱟᱸᱥᱫᱟ ᱢᱟᱯᱟᱱᱡᱷᱤ ᱚᱯᱷᱤᱥᱤᱭᱟᱞ ᱪᱮᱱᱮᱞ ᱢᱮᱱ ᱠᱟᱛᱮ ᱢᱤᱫᱴᱮᱱ ᱪᱮᱱᱮᱞ ᱤᱧ ᱩᱰᱷᱟᱹᱣ ᱟᱠᱟᱫᱼᱟ᱾ ᱥᱤᱠᱥᱚᱠ ᱫᱤᱵᱚᱥ 2021, ᱭᱟᱱᱤ 5 ᱥᱮᱯᱴᱮᱢᱵᱚᱨ 2021 ᱨᱮᱭᱟᱜ ᱥᱟᱹᱜᱩᱱ ᱚᱠᱛᱮ ᱨᱮ᱾ ᱟᱨ ᱦᱩᱫᱤᱥ ᱦᱩᱭᱩᱜ ᱠᱟᱱ ᱛᱟᱦᱮᱸᱱᱟ, ᱱᱚᱣᱟ ᱪᱮᱱᱮᱞ ᱢᱟᱫᱽᱫᱷᱚᱢ ᱛᱮ ᱛᱤᱱᱟᱹᱜ ᱥᱟᱦᱤᱛᱠᱟᱨ ᱠᱚ ᱢᱮᱱᱟᱜ ᱠᱚᱣᱟ, ᱛᱤᱱᱟᱹᱜ ᱥᱟᱢᱟᱡᱤᱭᱟᱹ ᱠᱚ, ᱛᱤᱱᱟᱹᱜ ᱢᱟᱸᱫᱟᱲᱤᱭᱟᱹ ᱠᱚ ᱢᱮᱱᱟᱜ ᱠᱚᱣᱟ, ᱥᱟᱱᱟᱢ ᱜᱮ ᱡᱮᱢᱚᱱ ᱱᱚᱣᱟ ᱪᱮᱱᱮᱞ ᱢᱟᱫᱽᱫᱷᱚᱢ ᱛᱮᱵᱚᱱ ᱵᱟᱲᱟᱭ ᱠᱚ᱾ ᱟᱫᱚ ᱛᱤᱦᱤᱧ ᱤᱧ ᱥᱚᱦᱚᱨ ᱥᱮᱴᱮᱨ ᱟᱠᱟᱱᱟ ᱢᱟᱱ ᱥᱤᱠᱟᱹᱨ ᱠᱤᱥᱠᱩ ᱥᱤᱠᱟᱹᱨᱤᱭᱟᱹᱣᱟᱜ ᱵᱟᱥᱟ ᱵᱟᱜᱟᱱ ᱜᱟᱝᱴᱟ ᱠᱷᱩᱨᱫ ᱟᱭᱟᱜ ᱚᱲᱟᱜ ᱨᱮ᱾ ᱟᱨ ᱱᱤᱛᱚᱜ ᱞᱟᱜᱽᱵᱷᱟᱜᱽ 4 ᱵᱟᱡᱟᱣ ᱠᱟᱛᱮ 15 ᱢᱤᱱᱤᱴ, 5 ᱵᱟᱡᱟᱣ ᱠᱟᱛᱮ 15 ᱢᱤᱱᱤᱴ ᱦᱩᱭᱩᱜ ᱠᱟᱱᱟ᱾ ᱢᱟᱱᱚᱛᱟᱱ ᱚᱱᱚᱞᱤᱭᱟᱹ ᱥᱤᱠᱟᱹᱨ ᱠᱤᱥᱠᱩ ᱥᱤᱠᱟᱹᱨᱤᱭᱟᱹ, ᱟᱫᱚ ᱟᱢᱟᱜ ᱠᱚᱢᱚᱨ ᱥᱮᱫ ᱨᱮᱜᱮᱢ ᱛᱟᱦᱮᱱ ᱠᱟᱱ ᱛᱟᱦᱮᱱᱟ ᱯᱟᱲᱦᱟᱣ ᱡᱚᱠᱷᱮᱡ ᱵᱟ? ᱦᱮᱸ? ᱟᱫᱚ ᱤᱧ ᱵᱟᱵᱟᱢ ᱫᱤᱥᱟᱹᱭᱟ, ᱢᱩᱱᱥᱤ ᱦᱟᱸᱥᱫᱟ? ᱦᱮᱸ, ᱦᱮᱸ᱾ ᱟᱫᱚ ᱵᱚᱱ ᱪᱤᱞᱤᱭᱟᱜ ᱠᱟᱱ ᱛᱟᱦᱮᱱᱟ? ᱳᱭ ᱥᱮ ᱜᱟᱛᱮ᱾ ᱜᱟᱛᱮ ᱜᱮ ᱵᱟᱝ? ᱦᱮᱸ᱾ ᱦᱚᱸ᱾ ᱛᱚᱵᱮ ᱟᱨ ᱱᱩᱭ ᱫᱚᱢ ᱪᱤᱞᱤᱭᱟᱭ ᱠᱟᱱ ᱛᱟᱦᱮᱱᱟ? ᱱᱩᱭ ᱡᱟᱦᱟᱸᱭ ᱴᱷᱮᱱ ᱛᱟᱦᱮᱱ ᱠᱟᱱ ᱛᱟᱦᱮᱸᱫ, ᱢᱩᱥᱩᱡ ᱦᱟᱲᱟᱢ ᱴᱷᱮᱡ? ᱦᱮᱸ? ᱢᱩᱥᱩᱡ ᱦᱟᱲᱟᱢ ᱴᱷᱮᱱ ᱛᱟᱦᱮᱱ ᱠᱟᱱ ᱛᱟᱦᱮᱸᱫ, ᱢᱩᱥᱩᱡ ᱦᱟᱲᱟᱢ ᱴᱷᱮᱡ ᱠᱚᱢᱚᱨ ᱥᱮᱫ ᱨᱮ? ᱩᱱᱤ ᱫᱚ ᱡᱟᱹᱱᱤᱡ ᱢᱟᱨᱟᱝ ᱵᱟ ᱫᱚ ᱵᱟᱭ ᱦᱚᱸ, ᱢᱟᱨᱟᱝ ᱵᱟᱝ? ᱦᱮᱸ᱾ ᱢᱟᱨᱟᱝ ᱜᱚ ᱮᱱᱛᱮ ᱠᱚ ᱟᱹᱜᱩ ᱞᱮᱫᱮᱭᱟ᱾ ᱦᱚᱸ, ᱦᱚᱸ᱾ ᱱᱩᱭ ᱟᱡ ᱢᱟᱨᱟᱝ ᱜᱚ᱾ ᱦᱚᱸ, ᱛᱚᱵᱮ ᱥᱟᱹᱜᱟᱹᱭ ᱛᱮᱫᱚ ᱚᱱᱛᱮ ᱠᱷᱚᱡ ᱫᱚ ᱤᱧ ᱫᱚ ᱥᱟᱹᱜᱟᱹᱭ ᱜᱮ, ᱵᱤᱱᱟᱹ ᱥᱟᱹᱜᱟᱹᱭ ᱛᱮᱫᱚ ᱦᱚᱦᱚ ᱫᱚ ᱵᱟᱝ ᱜᱟᱱᱚᱜᱼᱟ᱾ ᱟᱫᱚ ᱥᱟᱹᱜᱟᱹᱭ ᱫᱚ ᱟᱢ ᱫᱚ ᱵᱟᱵᱟ ᱜᱮᱢ ᱦᱩᱭᱩᱜᱼᱟ᱾ ᱦᱮᱸ, ᱵᱟᱵᱟ ᱜᱮᱢ ᱦᱩᱭᱩᱜᱼᱟ, ᱩᱱᱠᱩᱣᱟᱜ ᱥᱟᱹᱜᱟᱹᱭ, ᱩᱱᱠᱩᱣᱟᱜ ᱵᱟᱵᱟ ᱥᱮᱫ ᱜᱮ ᱯᱟᱸᱡᱟ ᱦᱩᱭᱩᱜᱼᱟ᱾ ᱟᱫᱚ ᱢᱟᱱ ᱥᱤᱠᱟᱹᱨ ᱠᱤᱥᱠᱩ ᱥᱤᱠᱟᱹᱨᱤᱭᱟᱹ ᱤᱧ ᱠᱩᱞᱤᱭᱮ ᱛᱟᱵᱚᱱᱟ, ᱟᱨ ᱟᱪᱪᱷᱟ, ᱢᱟᱨᱟᱝᱵᱟ, ᱱᱚᱣᱟ ᱟᱢᱟᱜ ᱡᱚᱱᱚᱢ ᱫᱚ ᱚᱠᱟ ᱥᱟᱞ ᱦᱩᱭ ᱞᱮᱱᱟ ᱥᱟᱨᱴᱤᱯᱷᱤᱠᱮᱴ ᱞᱮᱠᱟ ᱛᱮᱫᱚ? 1946᱾ 1946᱾ ᱟᱨ ᱯᱟᱹᱦᱤᱞ ᱢᱤᱰᱤᱞ ᱥᱠᱩᱞ ᱫᱚ ᱚᱠᱟ ᱠᱷᱚᱱ ᱯᱟᱥ ᱠᱮᱫᱟ? ᱚᱱᱟ ᱫᱚ ᱨᱟᱡᱟ ᱵᱤᱴᱷᱟᱹ᱾ ᱨᱟᱡᱟ ᱵᱤᱴᱷᱟᱹ ᱢᱤᱰᱤᱞ ᱥᱠᱩᱞ᱾ ᱟᱨ ᱚᱸᱰᱮ ᱠᱷᱚᱱ ᱫᱚ? Basic school. Basic school ᱨᱟᱡᱟ ᱵᱤᱴᱷᱟᱹ ᱠᱷᱚᱱ᱾ ᱯᱟᱛᱷᱟᱨ ᱜᱟᱢᱟ᱾ ᱯᱟᱛᱷᱟᱨ ᱜᱟᱢᱟ ᱠᱷᱚᱱ ᱜᱮ ᱟᱫᱚ ᱠᱚ ᱢᱮᱱᱟ ᱠᱚᱢᱟᱨᱥ ᱜᱮᱢ ᱪᱟᱞᱟᱣ ᱦᱤᱡᱩᱜ ᱠᱟᱱ ᱛᱟᱦᱮᱱᱟ ᱟᱞᱮ ᱟᱹᱛᱩ ᱠᱷᱚᱱ ᱜᱮ᱾ ᱚᱸᱰᱮ ᱫᱚ ᱪᱮᱫ ᱠᱞᱟᱥ ᱨᱮᱢ ᱵᱷᱚᱨᱛᱤ ᱞᱮᱱᱟ ᱛᱚᱵᱮ? ᱢᱮᱴᱨᱤᱠ᱾ ᱢᱮᱴᱨᱤᱠ᱾ ᱟᱫᱚᱧ ᱵᱟᱰᱟᱭᱟ ᱟᱢ ᱫᱚ ᱩᱱ ᱡᱚᱠᱷᱚᱱ ᱯᱷᱟᱨᱥᱴ ᱰᱤᱵᱷᱤᱡᱚᱱ ᱞᱮᱫᱟ᱾ ᱦᱮᱸ᱾ ᱚᱠᱟ ᱥᱮᱨᱢᱟ ᱫᱚ? 1964᱾ 1964 ᱨᱮ᱾ ᱟᱨ ᱱᱚᱛᱮ ᱟᱨ ᱛᱚᱵᱮ ᱛᱤᱱᱟᱹᱜ ᱫᱷᱟᱹᱨᱤᱡ ᱟᱨᱦᱚᱸ ᱯᱟᱲᱦᱟᱣ ᱫᱚᱢ ᱦᱟᱢᱮᱴ ᱠᱮᱫᱟ ᱟᱹᱠᱤᱞ ᱫᱚ? ᱤᱱᱟᱹᱜ ᱛᱮᱜᱮᱧ ᱵᱟᱹᱜᱤᱭᱟᱫᱟ ᱯᱟᱲᱦᱟᱜ᱾ ᱟᱪᱪᱷᱟ᱾ ᱯᱚᱭᱥᱟ ᱵᱟᱝᱛᱮ᱾ ᱦᱮᱸ, ᱦᱮᱸ᱾ ᱟᱨ ᱱᱚᱣᱟ ᱦᱚᱸᱠᱚ ᱞᱟᱹᱭᱟ, ᱥᱤᱠᱟᱹᱨ ᱠᱤᱥᱠᱩ ᱫᱚ ᱯᱟᱹᱧᱪᱤ ᱰᱮᱸᱜᱟ ᱠᱟᱛᱮ ᱦᱟᱭ ᱥᱠᱩᱞᱮ ᱦᱤᱡᱩᱜ ᱠᱟᱱ ᱛᱟᱦᱮᱱᱟ, ᱥᱟᱹᱦᱤ ᱠᱟᱛᱷᱟ ᱠᱟᱱ ᱜᱮᱭᱟ? ᱦᱮᱸ? ᱟᱫᱚ ᱛᱤᱱᱟᱹᱜ ᱠᱚᱲᱟ ᱯᱮ ᱯᱟᱲᱦᱟᱜ ᱠᱟᱱ ᱛᱟᱦᱮᱱᱟ ᱩᱱ ᱡᱚᱠᱷᱚᱡ? ᱳᱭ ᱤᱱᱟᱹ ᱠᱚᱨᱮᱱ ᱜᱮ᱾ ᱦᱮᱸ, ᱦᱮᱸ᱾ ᱟᱭᱢᱟ ᱞᱮ ᱪᱟᱞᱟᱜ ᱠᱟᱱ ᱛᱟᱦᱮᱸ, ᱥᱚᱸᱜᱮ ᱥᱚᱸᱜᱮ ᱞᱮ ᱜᱟᱞᱢᱟᱨᱟᱣ ᱤᱫᱤᱭᱟ᱾ ᱚ᱾ ᱟᱫᱚ ᱩᱱᱤ ᱪᱟᱛᱩᱨ ᱦᱟᱸᱥᱫᱟᱢ ᱫᱤᱥᱟᱹᱭ ᱜᱮᱭᱟ, ᱠᱚᱢᱚᱨᱥᱤ ᱨᱮᱱ? ᱪᱟᱛᱩᱨ ᱦᱟᱸᱥᱫᱟ? ᱦᱮᱸ, ᱦᱮᱸ, ᱵᱟᱲᱟ ᱵᱟᱹᱵᱩᱭ ᱛᱟᱦᱮᱸ ᱠᱟᱱᱟ ᱥᱩᱱᱫᱚᱨ ᱯᱟᱦᱟᱲᱤ ᱨᱮ᱾ ᱦᱮᱸ᱾ ᱦᱮᱸ, ᱩᱱᱤ ᱠᱷᱚᱡ ᱫᱚ ᱞᱟᱦᱟ ᱥᱮ ᱛᱟᱭᱚᱢ ᱟᱢ ᱫᱚ? ᱩᱱᱤ ᱠᱷᱚᱡ ᱫᱚ ᱰᱷᱮᱨ ᱛᱟᱭᱱᱚᱢ ᱜᱮ᱾ ᱰᱷᱮᱨ ᱛᱟᱭᱚᱢ ᱜᱮ ᱵᱟᱝ? ᱟᱨ ᱤᱧ ᱵᱟᱵᱟ ᱠᱷᱚᱡ ᱫᱚ ᱛᱟᱭᱚᱢ ᱥᱮ ᱞᱟᱦᱟ? ᱦᱮᱸ᱾ ᱟᱨ ᱵᱟᱵᱟ ᱫᱚ? ᱢᱩᱱᱥᱤ ᱦᱟᱸᱥᱫᱟ? ᱩᱱᱤ ᱠᱷᱚᱡ ᱦᱚᱸ ᱛᱟᱭᱚᱢ ᱜᱮ᱾ ᱩᱱᱤ ᱠᱷᱚᱡ ᱦᱚᱸ ᱛᱟᱭᱚᱢ ᱜᱮ ᱵᱟᱝ? ᱟᱪᱪᱷᱟ, ᱟᱪᱪᱷᱟ, ᱟᱪᱪᱷᱟ᱾ ᱛᱚᱵᱮ ᱱᱚᱠᱨᱤ ᱫᱚ ᱚᱠᱟ ᱥᱮᱨᱢᱟᱢ ᱵᱚᱞᱚᱭᱮᱱᱟ? 1964᱾ 64 ᱨᱮᱜᱮ ᱵᱟᱝ? ᱢᱮᱴᱨᱤᱠ 1964 ᱨᱮᱜᱮ? ᱦᱮᱸ, ᱢᱮᱴᱨᱤᱠ ᱯᱟᱥ ᱠᱟᱛᱮ ᱢᱟ ᱱᱚᱠᱨᱤ ᱜᱤᱧ ᱵᱚᱞᱚᱭᱮᱱ᱾ ᱟᱪᱪᱷᱟ, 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 ᱦᱮᱸ᱾ ᱦᱚᱸ, ᱟᱫᱚ ᱟᱢᱟᱜ ᱵᱤᱵᱷᱟᱜᱽ ᱫᱚ ᱚᱠᱟᱴᱟᱜ ᱛᱟᱦᱮᱸ ᱠᱟᱱᱟ? ᱰᱟᱠ ᱚᱲᱟᱜ ᱨᱮ᱾ ᱰᱟᱠ ᱚᱲᱟᱜ ᱨᱮ ᱵᱟᱝ? ᱦᱮᱸ᱾ ᱟᱫᱚ ᱵᱟᱲᱟ ᱵᱟᱹᱵᱩ ᱫᱷᱟᱹᱨᱤᱡ ᱫᱚᱢ ᱦᱮᱡ ᱞᱮᱱᱟ? ᱦᱮᱸ᱾ ᱦᱮᱸ᱾ ᱟᱪᱪᱷᱟ, ᱟᱫᱚ ᱥᱟᱱᱛᱟᱞᱤ ᱥᱟᱶᱦᱮᱫ ᱨᱮ ᱟᱢ ᱢᱟ ᱥᱤᱠᱟᱹᱨ ᱠᱤᱥᱠᱩ ᱥᱤᱠᱟᱹᱨᱤᱭᱟᱹ ᱢᱮᱱᱛᱮᱢ ᱚᱞᱚᱜ ᱠᱟᱱ ᱛᱟᱦᱮᱱᱟ ᱩᱯᱱᱟᱢ ᱢᱟ᱾ ᱡᱮᱞᱮᱠᱟ ᱞᱚᱠᱥᱢᱤ ᱱᱟᱨᱟᱭᱚᱱ ᱢᱩᱨᱢᱩ ᱯᱟᱹᱱᱤᱨᱯᱤᱭᱳ, ᱵᱟᱵᱩᱞᱟᱞ ᱢᱩᱨᱢᱩ ᱟᱹᱫᱤᱵᱟᱹᱥᱤ᱾ ᱟᱫᱚ ᱥᱤᱠᱟᱹᱨ ᱠᱤᱥᱠᱩ ᱥᱤᱠᱟᱹᱨᱤᱭᱟᱹ ᱫᱚ ᱪᱮᱫ ᱞᱮᱠᱟᱛᱮᱢ ᱚᱞ ᱞᱮᱱᱟ? ᱩᱯᱱᱟᱢ ᱪᱤᱠᱟᱹᱛᱮ, ᱚᱠᱚᱭ ᱫᱚᱦᱚ ᱠᱮᱫ ᱛᱟᱢᱟ? ᱥᱤᱠᱟᱹᱨ ᱠᱤᱥᱠᱩ ᱥᱤᱠᱟᱹᱨᱤᱭᱟᱹ? ᱵᱟᱹᱧ ᱫᱤᱥᱟᱹᱭᱮᱫᱟ᱾ ᱦᱚᱸ, ᱢᱮᱱᱠᱷᱟᱱ ᱩᱯᱱᱟᱢ ᱫᱚ ᱟᱢᱟᱜ ᱫᱚ ᱡᱚᱛᱚ ᱚᱱᱚᱬᱦᱮ ᱨᱮ ᱥᱤᱠᱟᱹᱨ ᱠᱤᱥᱠᱩ ᱥᱤᱠᱟᱹᱨᱤᱭᱟᱹ ᱢᱮᱱᱛᱮ ᱢᱮᱱᱟᱜ ᱛᱟᱢᱟ᱾ ᱦᱮᱸ᱾ ᱟᱨ ᱯᱟᱹᱦᱤᱞ ᱫᱚ ᱵᱤᱱ ᱧᱮᱞ ᱠᱮᱫᱟ, ᱥᱟᱱᱛᱟᱞᱤ ᱠᱟᱹᱛᱷᱱᱤ ᱜᱟᱹᱛᱷᱱᱤ ᱜᱟᱫ ᱯᱟᱫ ᱛᱟᱦᱮᱸ ᱠᱟᱱᱟ᱾ ᱟᱞᱮ ᱤᱱᱴᱟᱨ ᱞᱮ ᱯᱟᱲᱦᱟᱜ ᱠᱟᱱ ᱛᱟᱦᱮᱱᱟ, ᱩᱱ ᱡᱚᱠᱷᱟᱡ ᱤᱧ ᱧᱮᱞ ᱠᱮᱫᱟ ᱵᱟᱹᱵᱩ ᱮᱸᱜᱟᱛ᱾ ᱦᱮᱸ, ᱟᱫᱚ ᱚᱱᱟ ᱫᱚ ᱠᱟᱹᱦᱱᱤ ᱦᱚᱸ ᱵᱟᱝ ᱛᱟᱦᱮᱸ ᱠᱟᱱᱟ, ᱥᱠᱮᱪ ᱛᱟᱦᱮᱸ ᱥᱠᱮᱪ ᱛᱟᱦᱮᱸ ᱠᱟᱱᱟ᱾ ᱟᱫᱚ ᱥᱠᱮᱪ ᱟᱨ ᱠᱟᱹᱦᱱᱤ ᱨᱮᱫᱚ ᱪᱮᱫ ᱚᱱᱛᱚᱨ, ᱢᱟᱨᱟᱝᱵᱟ? ᱚᱱᱛᱚᱨ ᱜᱮᱭᱟ᱾ ᱚᱱᱛᱚᱨ ᱜᱮᱭᱟ ᱵᱟᱝ? ᱟᱪᱪᱷᱟ, ᱟᱪᱪᱷᱟ᱾ ᱛᱤᱱᱟᱹᱜ ᱢᱤᱱᱤᱴ ᱦᱩᱭᱱᱟ? ᱦᱩᱭᱱᱟ 5 ᱢᱤᱱᱤᱴ᱾ ᱦᱚᱸ, 5 ᱦᱩᱭ ᱠᱟᱱᱟ, ᱦᱟᱱᱛᱮ ᱱᱟᱜ 15 ᱢᱤᱱᱤᱴ ᱜᱟᱱ ᱞᱟᱹᱭ᱾ ᱟᱫᱚ ᱟᱹᱰᱤ ᱵᱷᱟᱹᱜᱤ ᱩᱯᱱᱟᱢ ᱫᱚ ᱢᱮᱱᱟᱜ ᱛᱟᱢᱟ᱾ ᱟᱨ ᱩᱱ ᱡᱚᱠᱷᱟᱡ ᱠᱚ ᱚᱠᱚᱭ ᱠᱚ ᱜᱟᱛᱮᱢ ᱫᱤᱥᱟᱹ ᱠᱚᱣᱟ, ᱚᱱᱚᱞᱤᱭᱟᱹ ᱜᱟᱛᱮ ᱠᱚ? ᱚᱱᱠᱟ ᱫᱚ ᱵᱟᱹᱧ ᱫᱤᱥᱟᱹᱭᱮᱫ ᱠᱚᱣᱟ᱾ ᱟᱫᱚ ᱩᱱᱤ ᱵᱟᱵᱩᱞᱟᱞ ᱢᱩᱨᱢᱩ ᱟᱹᱫᱤᱵᱟᱹᱥᱤ, ᱩᱱᱤ ᱦᱚᱸ ᱵᱟᱹᱱᱩᱭᱟ, ᱱᱤᱛ ᱢᱟᱭ ᱵᱟᱹᱜᱤᱭᱟᱫ ᱵᱚᱱᱟ᱾ ᱱᱩᱭ ᱞᱚᱠᱥᱢᱤ ᱱᱟᱨᱟᱭᱚᱱ ᱢᱩᱨᱢᱩ ᱯᱟᱱᱤᱨᱯᱤᱭᱳ, ᱩᱱᱤ ᱦᱚᱸ ᱵᱟᱹᱱᱩᱭᱟ, ᱯᱮ ᱯᱩᱱ ᱥᱟᱦᱟᱨᱮ ᱵᱟᱹᱜᱤᱭᱟᱫ ᱵᱚᱱᱟ ᱱᱚᱰᱮᱱᱤᱡ ᱫᱚ᱾ ᱱᱩᱭ ᱰᱚᱢᱚᱱ ᱥᱟᱦᱩ ᱥᱟᱢᱤᱨ ᱢᱟ ᱞᱟᱦᱟ ᱨᱮᱜᱮ ᱵᱟᱹᱜᱤ ᱟᱠᱟᱫ ᱵᱚᱱ᱾ ᱰᱚᱢᱚᱱ ᱥᱟᱦᱩ ᱥᱟᱢᱤᱨ? ᱦᱮᱸ, ᱦᱮᱸ᱾ ᱦᱮᱸ, ᱩᱱᱤ ᱥᱚᱢᱯᱟᱫᱚᱠ ᱮ ᱛᱟᱦᱮᱸ ᱠᱟᱱᱟ᱾ ᱥᱚᱢᱯᱟᱫᱚᱠ ᱮ ᱛᱟᱦᱮᱸ ᱠᱟᱱᱟ, ᱟᱹᱰᱤ ᱜᱟᱱᱮ ᱚᱞ ᱟᱠᱟᱫ ᱛᱟᱵᱚᱱᱟ ᱱᱚᱰᱮᱱᱤᱡ᱾ ᱦᱮᱸ᱾ ᱱᱚᱜᱼᱚ ᱱᱚᱣᱟ ᱜᱚᱰᱟ ᱦᱚᱱᱟᱥᱟ ᱯᱟᱛᱷᱨᱟ ᱨᱮᱱ᱾ ᱦᱮᱸ᱾ ᱯᱟᱱᱫᱟ, ᱯᱟᱱᱫᱟ᱾ ᱦᱤᱨᱫᱚᱭ ᱱᱟᱨᱟᱭᱚᱱ ᱢᱚᱱᱰᱚᱞ ᱟᱹᱫᱷᱤᱨ᱾ ᱩᱱᱤ ᱫᱚ ᱥᱤᱵᱞᱟᱞ ᱟᱛᱳ ᱨᱮᱱ, ᱫᱟᱞᱫᱟᱹᱞᱤ ᱨᱮᱱ ᱜᱮ᱾ ᱟᱨ ᱦᱟᱹᱱᱤᱢ ᱫᱤᱥᱟᱹᱭᱟ ᱚᱱᱚᱞᱤᱭᱟᱹ ᱟᱯᱮ ᱵᱚᱜᱚᱞ ᱨᱮᱱ? ᱨᱟᱢ ᱥᱚᱨᱮᱱ? ᱦᱮᱸ? ᱚᱠᱟᱨᱤᱧ ᱫᱤᱥᱟᱹᱭᱮᱫᱮᱭᱟ? ᱚ, ᱠᱮᱣᱚᱞ ᱨᱟᱢ ᱥᱚᱨᱮᱱ ᱯᱟᱹᱭᱠᱟᱹᱨ᱾ ᱨᱟᱢ ᱥᱚᱨᱮᱱ ᱫᱚ ᱵᱟᱝ, ᱠᱮᱣᱚᱞ ᱨᱟᱢ ᱥᱚᱨᱮᱱ ᱯᱟᱹᱭᱠᱟᱹᱨ᱾ ᱦᱮᱸ, ᱩᱱᱤ ᱢᱟ ᱞᱟᱦᱟ ᱨᱮᱜᱮ ᱵᱟᱹᱲᱤᱡ, ᱩᱱᱤ ᱵᱟᱹᱧ ᱵᱟᱰᱟᱭᱟ᱾ ᱟᱫᱚ ᱟᱹᱰᱤ ᱜᱟᱱ ᱚᱱᱚᱞᱤᱭᱟᱹ ᱯᱮ ᱛᱟᱦᱮᱸ ᱠᱟᱱᱟ᱾ ᱟᱫᱚ ᱩᱱᱠᱩ ᱜᱟᱛᱮ ᱵᱟᱢ ᱫᱤᱥᱟᱹᱭᱮᱫ ᱠᱚᱣᱟ᱾ ᱟᱫᱚ ᱱᱤᱛ ᱟᱵᱚ ᱜᱚᱰᱰᱟ ᱨᱮᱱ ᱫᱚ ᱚᱱᱚᱞᱤᱭᱟᱹ ᱫᱚ ᱱᱟᱦᱟᱜ ᱢᱮᱱᱟᱭᱟ ᱛᱮᱡᱽᱱᱟᱨᱟᱭᱚᱱ ᱢᱩᱨᱢᱩ᱾ ᱩᱱᱤ ᱫᱚ ᱟᱯᱮ ᱞᱮᱠᱟ ᱯᱩᱨᱩᱫᱷᱩᱞ ᱜᱮ᱾ ᱟᱫᱚ ᱱᱤᱛ ᱫᱚ ᱩᱱᱤ ᱨᱮᱱ ᱞᱟᱹᱴᱩᱭᱤᱡ ᱠᱚᱲᱟ ᱞᱚᱠᱷᱱᱚᱣ ᱨᱮ ᱯᱳᱥᱴᱤᱝ ᱠᱟᱱᱟᱭ, ᱨᱮᱞᱣᱮ ᱨᱮ ᱤᱧᱡᱤᱱᱤᱭᱟᱨ ᱠᱟᱱᱟᱭ, ᱥᱩᱱᱤᱞ ᱢᱩᱨᱢᱩ᱾ ᱟᱪᱪᱷᱟ᱾ ᱟᱫᱚ ᱚᱸᱰᱮ ᱜᱮ ᱤᱫᱤ ᱠᱟᱫᱮᱭᱟ᱾ ᱟᱨ ᱛᱮᱡᱽᱱᱟᱨᱟᱭᱚᱱ ᱢᱩᱨᱢᱩᱣᱟᱜ ᱱᱟᱹᱭᱦᱟᱹᱨ ᱢᱟ ᱱᱚᱰᱮ ᱯᱟᱛᱟ ᱵᱟᱲᱟᱭ ᱜᱮᱭᱟ, ᱫᱤᱥᱟᱹᱭᱮᱫ ᱜᱮᱭᱟᱢ? ᱴᱟᱰᱤᱭᱟᱹ᱾ ᱟᱫᱚ ᱩᱱᱤ ᱱᱟᱱᱟ ᱦᱚᱲ ᱫᱚ ᱵᱟᱹᱱᱩᱭᱟ ᱱᱤᱛ ᱫᱚ᱾ ᱟᱨ ᱚᱸᱰᱮ ᱚᱱᱠᱟ ᱟᱢ ᱥᱚᱸᱜᱮ ᱫᱚ ᱡᱟᱫᱟ ᱫᱚ ᱵᱟᱹᱱᱩᱜ ᱠᱚᱣᱟ, ᱢᱮᱱᱠᱷᱟᱱ ᱥᱟᱱᱛᱟᱞ ᱯᱟᱨᱜᱟᱱᱟ ᱨᱮᱱ ᱥᱭᱟᱢ ᱵᱮᱥᱨᱟᱭ ᱦᱩᱭᱱᱟ, ᱪᱩᱸᱰᱟᱹ ᱥᱚᱨᱮᱱ ᱥᱤᱯᱟᱹᱦᱤ ᱦᱩᱭᱱᱟ, ᱵᱷᱟᱹᱭᱟᱹ ᱦᱟᱸᱥᱫᱟ ᱪᱟᱥᱟ, ᱱᱩᱠᱩ ᱠᱚᱫᱚ ᱢᱮᱱᱟᱜ ᱠᱚᱜᱮᱭᱟ, ᱯᱮᱭᱟ ᱯᱩᱱᱭᱟ ᱟᱢᱨᱮᱱ ᱜᱟᱛᱮ ᱢᱮᱱᱟᱜ ᱠᱚᱜᱮᱭᱟ᱾ ᱟᱫᱚ ᱫᱟᱨᱟᱭ ᱫᱚᱢ ᱟᱨᱚᱧ ᱜᱟᱞᱢᱟᱨᱟᱣ ᱦᱚᱪᱚ ᱢᱮᱭᱟ ᱱᱟᱦᱟᱜ ᱢᱳᱵᱟᱭᱤᱞ ᱠᱚᱛᱮ᱾ ᱚᱱᱮ ᱚᱱᱠᱟ᱾ ᱟᱫᱚ ᱢᱟᱨᱟᱝ ᱵᱟ, ᱚᱠᱟ ᱠᱚ ᱠᱤᱛᱟᱹᱵ ᱮᱢ ᱚᱞ ᱞᱮᱫᱟ? ᱟᱢᱟᱜ ᱢᱤᱫᱴᱮᱱ ᱠᱤᱛᱟᱹᱵ ᱫᱚ ᱱᱟᱜ ᱩᱰᱩᱝ ᱵᱟᱲᱟ ᱞᱮᱱᱟ ᱥᱮ ᱵᱟᱝ? ᱵᱟᱹᱧ ᱫᱤᱥᱟᱹᱭᱮᱫᱟ᱾ ᱵᱟᱢ ᱫᱤᱥᱟᱹᱭᱮᱫᱟ᱾ ᱢᱮᱱᱠᱷᱟᱱ ᱠᱟᱹᱦᱱᱤ ᱠᱚ, ᱚᱱᱚᱬᱦᱮ ᱠᱚᱫᱚ ᱦᱚᱲ ᱥᱚᱢᱟᱡᱽ ᱨᱮ ᱠᱷᱩᱵ ᱦᱤᱡᱩᱜ ᱠᱟᱱ ᱛᱟᱦᱮᱱᱟ᱾ ᱦᱮᱸ, ᱦᱮᱸ, ᱦᱮᱸ᱾ ᱟᱫᱚ ᱚᱠᱟ ᱥᱮᱨᱢᱟᱢ ᱨᱤᱴᱟᱭᱟᱨ ᱮᱱᱟ? 1964᱾ ᱵᱟᱝ, ᱨᱤᱴᱟᱭᱟᱨ, ᱨᱤᱴᱟᱭᱟᱨ᱾ 64᱾ ᱵᱟᱝ, ᱵᱟᱝ, ᱨᱤᱴᱟᱭᱟᱨ ᱫᱚ 2000᱾ 64 ᱨᱮᱢᱟᱢ, 64 ᱨᱮᱢᱟᱢ ᱡᱚᱭᱮᱱ ᱠᱮᱫ, 1964 ᱨᱮᱢᱟᱢ ᱡᱚᱭᱮᱱ ᱠᱮᱫ᱾ ᱦᱮᱸ᱾ ᱟᱨ 2006 ᱨᱮ, ᱢᱟᱨᱟᱝ ᱵᱟᱭ ᱢᱮᱱᱟ, 2006 ᱨᱮᱢ ᱨᱤᱴᱟᱭᱟᱨ ᱮᱱᱟ᱾ ᱡᱟᱹᱱᱤᱡ᱾ ᱦᱮᱸ, 2006 ᱨᱮ᱾ ᱟᱨ ᱱᱚᱰᱮ ᱜᱚᱰᱰᱟ ᱠᱷᱚᱡ ᱜᱮ? ᱵᱟᱝ᱾ ᱜᱚᱰᱰᱟ ᱠᱷᱚᱡ ᱜᱮ, ᱦᱮᱸ᱾ ᱪᱟᱭᱵᱟᱥᱟ᱾ ᱦᱳᱭ, ᱪᱟᱭᱵᱟᱥᱟ ᱠᱷᱚᱡ᱾ ᱪᱟᱭᱵᱟᱥᱟ ᱠᱷᱚᱡ᱾ ᱦᱮᱸ, ᱦᱮᱸ᱾ ᱟᱫᱚ ᱟᱹᱰᱤ ᱟᱹᱰᱤ ᱥᱟᱨᱦᱟᱣ᱾ ᱟᱨ ᱢᱤᱫ ᱫᱷᱚᱢ ᱞᱟᱹᱭ ᱢᱮ, ᱛᱤᱱᱟᱹᱜ, ᱚᱠᱟ ᱵᱚᱪᱷᱚᱨᱮᱢ ᱢᱮᱴᱨᱤᱠ ᱞᱮᱫᱟ? ᱢᱮᱴᱨᱤᱠ ᱚᱠᱟ ᱵᱚᱪᱷᱚᱨ, ᱦᱤᱲᱤᱧ ᱠᱮᱫᱟ? 1964᱾ 1964᱾ ᱛᱚ ᱟᱹᱰᱤ ᱟᱹᱰᱤ ᱢᱟᱱ ᱜᱚᱲᱦᱚᱱᱤᱧ ᱪᱟᱞᱮᱫ ᱠᱟᱱᱟ ᱢᱟᱱᱚᱛᱟᱱ ᱥᱤᱠᱟᱹᱨ ᱠᱤᱥᱠᱩ ᱥᱤᱠᱟᱹᱨᱤᱭᱟᱹ ᱥᱟᱱᱛᱟᱞᱤ ᱚᱱᱚᱞᱤᱭᱟᱹ᱾ ᱟᱨ ᱚᱱᱟᱛᱮ ᱚᱠᱟᱧ ᱦᱩᱫᱤᱥ ᱠᱟᱛᱮ ᱱᱚᱣᱟ ᱪᱮᱱᱮᱞ ᱤᱧ ᱮᱯᱨᱩᱵᱷ ᱟᱠᱟᱫ, ᱢᱟᱱᱪᱟᱱ ᱦᱟᱸᱥᱫᱟ ᱢᱟᱯᱟᱱᱡᱷᱤ ᱚᱯᱷᱤᱥᱤᱭᱟᱞ ᱪᱮᱱᱮᱞ, ᱛᱚ ᱥᱟᱱᱟᱢ ᱨᱮ ᱟᱯᱮ ᱞᱮᱠᱟᱱ ᱯᱩᱨᱩᱫᱷᱩᱞ ᱜᱟᱛᱮ ᱜᱮ, ᱚᱱᱚᱞᱤᱭᱟᱹ ᱜᱮ ᱛᱤᱦᱤᱧ ᱤᱧ ᱥᱮᱸᱫᱽᱨᱟᱭᱮᱫ ᱵᱚᱱᱟ᱾ ᱟᱨ ᱱᱚᱣᱟ ᱱᱟᱦᱟᱜ ᱪᱮᱱᱮᱞ ᱨᱮᱧ ᱞᱳᱰᱟ, ᱤᱱᱟᱹᱠᱷᱟᱱ ᱟᱹᱰᱤᱜᱟᱱ ᱤᱭᱟᱹ ᱛᱟᱦᱮᱱᱟ᱾ ᱤᱱᱟᱹ ᱠᱟᱛᱮ ᱟᱢᱟᱜ ᱟᱨᱦᱚᱸᱧ ᱦᱤᱡᱩᱜᱼᱟ ᱱᱟᱦᱟᱜ, ᱟᱢᱟᱜ ᱚᱱᱟ ᱡᱤᱣᱱᱤ ᱠᱚ ᱚᱞ ᱠᱟᱛᱮᱧ ᱫᱚᱦᱚ ᱠᱟᱜᱼᱟ, ᱚᱱᱟ ᱪᱷᱟᱯᱟᱜᱼᱟ᱾ ᱟᱫᱚ ᱞᱟᱦᱟᱛᱮ ᱟᱯᱮ ᱡᱚᱠᱷᱚᱡ ᱢᱟ ᱚᱞ ᱪᱤᱠᱤ ᱢᱟ ᱵᱟᱝ ᱛᱟᱦᱮᱸ ᱠᱟᱱᱟ᱾